ᱞᱟᱛᱟᱨ ᱵᱷᱤᱛᱟᱹᱨ ᱜᱚᱴᱟ ᱴᱟᱯ ᱴᱟᱯᱟ ᱨᱟᱯ ᱨᱟᱯᱟ ᱪᱟᱯ ᱪᱟᱯᱟ ᱞᱟᱸᱰᱟ ᱞᱩᱸᱰᱩ ᱯᱷᱩᱥ᱾ ᱡᱮᱢᱚᱱ ᱚᱱᱟ ᱤᱧᱟᱹᱜ ᱯᱞᱟᱱᱤᱝ ᱡᱮᱢᱚᱱ ᱥᱟᱠᱥᱮᱥᱚᱜ ᱡᱮᱢᱚᱱ᱾ ᱥᱟᱞᱟ ᱮᱸᱜᱟᱛᱮ ᱩᱱᱤ ᱪᱮᱬᱮ ᱦᱟᱲᱟᱢ ᱡᱚᱠᱷᱚᱱᱤᱧ ᱧᱟᱢᱮᱭᱟ ᱮᱱᱠᱷᱟᱱ ᱢᱚᱴ ᱵᱤᱱᱟᱹ ᱯᱟᱲᱟ ᱛᱮᱫᱚ ᱵᱟᱹᱧ ᱤᱠᱟᱹᱭᱟ ᱚᱴᱟ ᱥᱟᱯᱷᱟ ᱠᱟᱛᱮ᱾ ᱥᱟᱞᱟ ᱮᱸᱜᱟᱛᱮ ᱦᱮᱡ ᱛᱮ ᱦᱮᱡ ᱦᱚᱪᱚᱣᱟᱱ ᱜᱮ᱾ ᱮ ᱡᱟᱶᱟᱭ! ᱮ, ᱪᱮᱫ ᱨᱤᱝᱴᱚᱝ ᱥᱟᱰᱮᱭᱮᱱᱟ? ᱢᱳᱵᱟᱭᱤᱞ ᱠᱚᱢᱟ ᱵᱟᱹᱱᱩᱜ ᱜᱮᱛᱤᱧ ᱫᱚ, ᱦᱮᱸ? ᱚᱠᱚᱭᱟᱜ ᱥᱟᱰᱮ ᱠᱟᱱᱟ? ᱟᱨ ᱚᱱᱟ ᱦᱚᱸ ᱡᱚᱢᱟᱢ? ᱵᱟᱹᱧ ᱡᱚᱢᱟ, ᱵᱟᱹᱧ ᱡᱚᱢᱟ᱾ ᱚᱠᱚᱭᱮ ᱢᱮᱱᱮᱫᱼᱟ ᱡᱚᱢᱟ? ᱢᱚᱴᱷᱮ ᱢᱚᱴᱷᱮ ᱵᱟᱹᱧ ᱡᱚᱢᱟ ᱤᱧ᱾ ᱡᱟᱦᱟᱸᱭᱟᱜ ᱪᱮᱫ ᱞᱟᱹᱜᱤᱫ ᱤᱧ ᱡᱚᱢᱟ ᱚᱴᱟᱜ ᱥᱟᱯᱷᱟ? ᱮ ᱡᱟᱶᱟᱭ, ᱟᱹᱞᱤᱧ ᱠᱟᱱ ᱞᱤᱧ᱾ ᱟᱪᱪᱷᱟ, ᱪᱮᱬᱮ ᱦᱟᱲᱟᱢ, ᱪᱮᱫ ᱠᱷᱟᱹᱛᱤᱨ ᱟᱨᱦᱚᱸ ᱤᱧᱟᱹᱜ ᱚᱲᱟᱜ ᱛᱮᱫᱚ ᱵᱮᱱ ᱦᱮᱡ ᱮᱱᱟ? ᱮ ᱡᱟᱶᱟᱭ, ᱟᱹᱞᱤᱧ ᱠᱟᱱ ᱞᱤᱧ, ᱵᱟᱵᱟ ᱠᱟᱱ ᱞᱤᱧ, ᱵᱟᱵᱟ᱾ ᱵᱟᱵᱟ ᱠᱟᱱ? ᱦᱚᱸ᱾ ᱟᱢ ᱫᱚ ᱪᱤᱞᱤ ᱵᱟᱵᱟ ᱫᱚ ᱵᱟᱝ, ᱟᱢ ᱫᱚ ᱨᱟᱹᱯᱩᱫ ᱰᱷᱟᱵᱟ ᱠᱟᱱᱟ᱾ ᱨᱟᱹᱯᱩᱫ ᱰᱷᱟᱵᱟ ᱫᱚᱞᱤᱧ ᱵᱟᱝ ᱠᱟᱱᱟ᱾ ᱨᱟᱹᱯᱩᱫ ᱰᱷᱟᱵᱟ ᱫᱚᱞᱤᱧ ᱵᱟᱝ ᱠᱟᱱᱟᱞᱤᱧ, ᱜᱚᱲᱚᱢ ᱵᱟᱵᱟ ᱠᱟᱱᱟᱞᱤᱧ᱾ ᱜᱚᱲᱚᱢ ᱵᱟᱵᱟ? ᱛᱚᱵᱮ? ᱟᱢ ᱫᱚ ᱢᱮᱨᱚᱢ ᱵᱟᱵᱟ ᱠᱟᱱᱟ᱾ ᱚᱴᱟᱜ ᱥᱟᱯᱷᱟ ᱠᱟᱛᱮ ᱥᱮ᱾ ᱮ ᱪᱩᱯᱤ᱾ ᱥᱟᱞᱟ ᱮᱸᱜᱟᱛ ᱠᱟᱱᱟ᱾ ᱪᱟᱞᱟᱜ ᱢᱮ, ᱥᱟᱵᱮ ᱢᱮ᱾ ᱵᱟᱠᱷᱟᱡ ᱟᱞᱟᱝ ᱫᱚ ᱟᱛᱳ ᱦᱚᱲ ᱠᱚ ᱥᱟᱵ ᱞᱟᱝᱟ᱾ ᱪᱟᱞᱟᱜ ᱢᱮ, ᱪᱟᱞᱟᱜ ᱢᱮ᱾ ᱥᱟᱞᱟ ᱨᱟᱹᱜᱤ ᱦᱚᱪᱚ ᱢᱮᱭᱟᱭ᱾ ᱟᱭᱟᱜ ᱚᱲᱟᱜ ᱨᱮ ᱦᱟᱸᱰᱮ ᱯᱟᱲᱟᱣᱤᱧ ᱠᱟᱱᱟ, ᱱᱚᱰᱮ ᱱᱤᱛᱚᱜ ᱦᱚᱸᱭ ᱠᱷᱩᱫᱟᱹᱣ ᱟᱹᱜᱩᱧ ᱠᱟᱱᱟ᱾ ᱪᱮᱫ ᱮᱢ ᱞᱟᱹᱴᱤᱡ ᱟᱠᱟᱱᱟ ᱱᱚᱝᱠᱟ ᱫᱚ? ᱤᱧ ᱴᱷᱮᱱ ᱦᱮᱡ ᱟᱠᱟᱱᱟ? ᱦᱚᱸ᱾ ᱮᱱᱟ ᱪᱮᱫ ᱞᱟᱹᱜᱤᱫ ᱮᱢ ᱦᱮᱡ ᱟᱠᱟᱱᱟ? ᱤᱭᱟᱹ, ᱢᱚᱡᱽ ᱵᱟᱹᱧ ᱟᱹᱭᱠᱟᱹᱣ ᱫᱟ᱾ ᱟᱫᱚ ᱢᱚᱡᱽ ᱵᱟᱢ ᱟᱹᱭᱠᱟᱹᱣ, ᱩᱱᱤ ᱜᱚᱲᱚᱢ ᱦᱟᱲᱟᱢ ᱪᱮᱫ ᱢᱮᱱᱟᱭ, ᱪᱟᱞᱟᱣ ᱢᱮ ᱚᱸᱰᱮ᱾ ᱮ ᱡᱟᱶᱟᱭ, ᱦᱮᱸ᱾ ᱚᱱᱠᱟ ᱫᱚ ᱟᱞᱚᱵᱮᱱ ᱴᱷᱮᱠᱟᱭᱮᱭᱟ, ᱵᱟᱠᱷᱟᱱ ᱴᱷᱩᱜᱼᱟ᱾ ᱪᱮᱫ ᱴᱷᱩᱜᱼᱟ? ᱪᱮᱫ ᱴᱷᱩᱜᱼᱟ? ᱮᱸᱜᱟᱛ ᱛᱮᱱᱟᱜ ᱦᱮᱯᱤ ᱫᱤᱣᱟᱞᱤ ᱚᱱᱠᱟ᱾ Oh no! ᱮᱸᱜᱟᱛ ᱛᱮᱱᱟᱜ, ᱴᱷᱩᱜ ᱠᱷᱟᱱ ᱚᱱᱠᱟ ᱵᱟᱢ ᱚᱱᱠᱟᱭᱟ, ᱦᱮᱯᱤ ᱫᱤᱣᱟᱞᱤ᱾ ᱤᱧ ᱫᱚ ᱟᱹᱰᱤ ᱡᱳᱨ ᱞᱟᱸᱜᱟᱧ ᱵᱩᱡᱷᱟᱹᱣ ᱫᱟ᱾ ᱟᱞᱚᱢ ᱨᱟᱜᱟ᱾ ᱨᱟᱜ᱾ ᱮ ᱡᱟᱶᱟᱭ, ᱦᱮᱸ᱾ ᱮ ᱡᱟᱶᱟᱭ, ᱢᱟ ᱥᱟᱦᱟ ᱠᱟᱵᱮᱱ᱾ ᱵᱟᱹᱧ ᱡᱚᱢᱟ, ᱵᱟᱹᱧ ᱡᱚᱢᱟ, ᱵᱟᱹᱧ ᱡᱚᱢᱟ᱾ ᱮ ᱡᱟᱶᱟᱭ, ᱡᱚᱢ ᱫᱚ ᱵᱟᱹᱞᱤᱧ ᱢᱮᱛᱟ ᱵᱮᱱᱟᱣ ᱵᱮᱱᱟᱣ ᱵᱟᱹᱞᱤᱧ ᱟᱹᱜᱩ ᱟᱠᱟᱫᱼᱟ᱾ ᱦᱮᱸ, ᱢᱮᱱᱮᱫ ᱠᱟᱱᱟ ᱡᱚᱢᱟᱭ, ᱡᱚᱢᱟᱭ, ᱵᱟᱹᱧ ᱡᱚᱢᱟ ᱤᱧ ᱫᱚ᱾ ᱪᱩᱯᱤ, ᱪᱩᱯᱤ᱾ ᱪᱩᱯᱤ᱾ ᱤᱧ ᱫᱚ ᱪᱟᱦᱮ ᱵᱚᱦᱚᱜ, ᱪᱟᱦᱮ ᱪᱩᱯᱤ, ᱚᱱᱟ ᱦᱚᱸ ᱵᱟᱹᱧ ᱡᱚᱢᱟ᱾ ᱢᱚᱴᱷᱮ ᱢᱚᱴᱷᱮ ᱵᱟᱹᱧ ᱡᱚᱢᱟ, ᱫᱟᱜ ᱥᱟᱯᱷᱟ ᱠᱟᱛᱮ᱾ ᱵᱟᱝ ᱡᱟᱶᱟᱭ, ᱚᱱᱟ ᱫᱚ ᱵᱟᱹᱞᱤᱧ ᱢᱮᱱᱫᱟ᱾ ᱦᱮᱸ᱾ ᱪᱩᱯᱤ, ᱪᱩᱯᱤ, ᱪᱩᱯᱤ᱾ ᱟᱪᱪᱷᱟ, ᱪᱮᱫ ᱪᱩᱯᱤ? ᱪᱮᱴᱨᱟ ᱦᱟᱲᱟᱢ, ᱞᱟᱹᱭ ᱜᱚᱫ ᱠᱟᱜ ᱢᱮ, ᱪᱮᱫ ᱪᱩᱯᱤ ᱢᱟᱱᱮ ᱠᱟᱱᱟᱢ ᱟᱢ ᱦᱚᱸ? ᱢᱟᱱᱮ ᱫᱚ ᱦᱩᱭᱩᱜ ᱠᱟᱱᱟ ᱡᱟᱶᱟᱭ, ᱟᱵᱮᱱ ᱫᱚᱵᱮᱱ ᱵᱟᱵᱟ᱾ ᱵᱟᱵᱟ᱾ ᱵᱟᱝ, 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 ᱵᱟᱝ᱾ ᱞᱟᱡ ᱨᱮᱫᱚ ᱪᱮᱫ ᱱᱟ ᱰᱟᱠᱮ ᱫᱟᱜ ᱢᱮᱭᱟ ᱱᱟ? ᱤᱭᱟᱹ, ᱤᱧ ᱫᱚ ᱢᱚᱡᱽ ᱵᱟᱹᱧ ᱟᱹᱭᱠᱟᱹᱣ ᱫᱟ᱾ ᱮ ᱵᱟᱵᱟ᱾ ᱵᱟᱝ᱾ ᱱᱩᱭᱟᱜ ᱦᱚᱸ ᱢᱮᱱᱟᱜᱼᱟ ᱭᱟ᱾ ᱟᱢᱟᱜ ᱦᱚᱸ ᱢᱮᱱᱟᱜᱼᱟ᱾ ᱮ ᱯᱮᱱᱟ, ᱮᱛᱮ ᱱᱟ, ᱮᱛᱮ ᱱᱟ, ᱟᱯᱮ ᱫᱚ ᱪᱮᱫ ᱠᱷᱟᱱᱫᱟᱱᱤ ᱨᱩᱣᱟᱹ ᱠᱟᱱ ᱛᱟᱯᱮᱭᱟ ᱱᱚᱣᱟ ᱫᱚ, ᱦᱮᱸ? ᱮ ᱡᱟᱶᱟᱭ, ᱚᱱᱟ ᱠᱟᱛᱷᱟ ᱫᱚ ᱟᱞᱚᱵᱮᱱ ᱢᱮᱱᱟ᱾ ᱠᱷᱟᱱᱫᱟᱱᱤ ᱨᱩᱣᱟᱹ ᱫᱚ ᱵᱟᱝ᱾ ᱟᱹᱞᱤᱧ ᱫᱚᱞᱤᱧ ᱢᱮᱱᱫᱟ, ᱟᱹᱞᱤᱧ ᱫᱚ ᱡᱚᱢ ᱢᱚᱴᱟ ᱠᱟᱱ ᱛᱟᱹᱞᱤᱧᱟ᱾ ᱟᱨ ᱱᱩᱭᱟᱜ ᱫᱚ ᱪᱮᱫ ᱰᱨᱚᱢ ᱢᱚᱴᱟ? ᱡᱟᱶᱟᱭ᱾ ᱦᱳᱭ᱾ ᱡᱟᱶᱟᱭ᱾ ᱦᱮᱸ᱾ ᱡᱟᱶᱟᱭ, ᱢᱟ ᱟᱵᱮᱱ ᱜᱮ ᱥᱟᱶᱦᱟ ᱠᱟᱭ ᱵᱮᱱ᱾ ᱢᱚᱴᱷᱮ, ᱢᱚᱴᱷᱮ ᱵᱟᱝᱟ᱾ ᱢᱚᱴᱷᱮ ᱵᱟᱹᱞᱤᱧ ᱥᱟᱶᱦᱟᱭᱟ᱾ ᱩᱱ ᱡᱚᱠᱷᱚᱱ ᱫᱚ ᱢᱮᱱᱟ, "ᱟᱢ ᱴᱷᱮᱱ ᱫᱚ ᱵᱟᱹᱧ ᱡᱟᱶᱟᱭᱮᱭᱟ, ᱟᱢ ᱴᱷᱮᱱ ᱫᱚ ᱵᱟᱹᱧ ᱛᱟᱦᱮᱸ ᱦᱚᱪᱚᱣᱟᱭᱟ᱾" ᱱᱤᱛᱚᱜ ᱫᱚ ᱤᱧ ᱴᱷᱮᱱ ᱟᱹᱜᱩ ᱟᱠᱟᱫᱤᱧᱟ᱾ ᱢᱚᱴᱷᱮ, ᱢᱚᱴᱷᱮ ᱤᱧ ᱴᱷᱮᱱ ᱟᱞᱚᱢ ᱦᱤᱡᱩᱜᱼᱟ, ᱟᱨ ᱵᱟᱝᱠᱷᱟᱱ ᱡᱩᱫᱤᱢ ᱦᱮᱡ ᱮᱱᱟ ᱪᱩᱯᱤ, ᱟᱞᱚᱢ ᱨᱟᱜᱮ ᱦᱚᱪᱚᱧᱟ, ᱢᱤᱫ ᱫᱚᱢ ᱞᱟᱝ ᱜᱩᱡᱤ ᱛᱟᱢᱟ, ᱞᱮ ᱜᱩᱡᱤ ᱟᱹᱪᱩᱨ ᱜᱚᱫ ᱠᱟᱹᱧ ᱫᱮᱭᱟ ᱥᱮᱫ ᱜᱮ᱾ ᱮ ᱡᱟᱶᱟᱭ, ᱥᱟᱵᱮ ᱢᱮ, ᱥᱟᱵᱮ ᱢᱮ, ᱟᱞᱚᱢ ᱚᱱᱠᱟᱭᱟ, ᱟᱞᱚᱢ ᱟᱲᱟᱜ ᱜᱤᱰᱤ ᱠᱟᱭᱟ ᱱᱩᱭ ᱡᱟᱶᱟᱭ ᱫᱚ᱾ ᱮ ᱡᱟᱶᱟᱭ, ᱮ ᱡᱟᱶᱟᱭ, ᱟᱸᱡᱚᱢ ᱵᱮᱱ᱾ ᱚᱱᱠᱟ ᱫᱚ ᱵᱟᱠᱚ ᱨᱟᱹᱜᱤᱜᱼᱟ ᱡᱟᱶᱟᱭ᱾ ᱟᱵᱮᱱ ᱫᱚᱵᱮᱱ ᱡᱟᱶᱟᱭ, ᱜᱚᱲᱚᱢ ᱠᱩᱲᱤ ᱡᱟᱶᱟᱭ ᱠᱟᱱᱟ ᱵᱮᱱ᱾ ᱜᱚᱲᱚᱢ ᱠᱩᱲᱤ ᱡᱟᱶᱟᱭ ᱠᱟᱱᱟᱞᱤᱧ᱾ ᱡᱟᱦᱟᱱ ᱡᱟᱶᱟᱭ ᱜᱮ ᱵᱟᱝ ᱠᱟᱱᱟᱞᱤᱧ᱾ ᱵᱟᱝ ᱠᱟᱱᱟᱞᱤᱧ᱾ ᱮ ᱪᱩᱯᱤ, ᱪᱮᱫ ᱮᱢ ᱪᱟᱦᱟᱵ ᱟᱠᱟᱜᱼᱟ? ᱥᱟᱵᱮ ᱢᱮ, ᱦᱟᱹᱲᱩ ᱵᱮᱱ᱾ ᱜᱚᱲᱚᱢ ᱵᱟ, ᱤᱧ ᱫᱚ ᱫᱚᱢᱮ ᱞᱟᱸᱜᱟᱧ ᱵᱩᱡᱷᱟᱹᱣ ᱫᱟ᱾ ᱫᱩᱲᱩᱵ᱾ ᱮᱭᱟ, ᱢᱟᱥᱮ, ᱨᱚᱲ ᱢᱮᱥᱮ, ᱤᱧ ᱜᱤᱧ ᱦᱮᱡ ᱞᱮᱱᱟ, ᱚᱱᱠᱟᱭ ᱢᱮ᱾ ᱪᱮᱫ ᱤᱧ ᱦᱮᱡ ᱞᱮᱱᱟ? ᱩᱱ ᱦᱤᱞᱳᱜ ᱮᱢ ᱦᱮᱡ ᱞᱮᱱ? ᱢᱚᱴᱷᱮ, ᱢᱚᱴᱷᱮ ᱵᱟᱝᱟ᱾ ᱮ ᱡᱟᱶᱟᱭ, ᱟᱹᱞᱤᱧ ᱵᱟᱹᱞᱤᱧ ᱨᱟᱸᱜᱟᱣ ᱵᱟᱲᱟᱜ, ᱵᱟᱹᱞᱤᱧ ᱨᱟᱸᱜᱟᱣ ᱵᱟᱲᱟᱜ, ᱵᱟᱹᱞᱤᱧ ᱨᱟᱸᱜᱟᱣ ᱵᱟᱲᱟᱜ᱾ ᱵᱟᱹᱞᱤ ᱨᱟᱸᱜᱟᱣ ᱵᱟᱲᱟᱜᱼᱟ᱾ ᱤᱭᱟᱹ, ᱚᱱᱟ ᱢᱟ ᱤᱧ ᱜᱮ ᱪᱟᱞᱤᱧ ᱪᱟᱞᱟᱣ ᱠᱟᱫᱟ, ᱵᱟᱭ ᱠᱩᱥᱤᱜ ᱠᱟᱱ ᱢᱟ, ᱟᱪᱪᱷᱟ, ᱢᱟ ᱵᱮᱵᱚᱥᱛᱷᱟᱭ ᱢᱮ᱾ ᱤᱧ ᱜᱤᱧ ᱵᱮᱵᱚᱥᱛᱷᱟ ᱟᱠᱟᱫ᱾ ᱮᱸᱜᱟᱛ ᱨᱮᱱᱟᱜ ᱜᱮ᱾ ᱪᱤᱠᱟᱹᱭᱟᱢ, ᱱᱚᱜᱼᱚ ᱱᱚᱝᱠᱟ ᱡᱩᱨᱤ ᱯᱟᱹᱨᱤ ᱫᱩᱞᱟᱹᱲ ᱛᱟᱞᱟᱨᱮ ᱵᱟᱠᱚ ᱠᱩᱥᱤᱜᱼᱟ᱾ ᱢᱟᱨ ᱵᱮᱵᱚᱥᱛᱷᱟ᱾ ᱮ ᱡᱟᱶᱟᱭ, ᱦᱳᱭ᱾ ᱟᱵᱮᱱᱟᱜ ᱠᱟᱴᱟ ᱞᱤᱧ ᱥᱟᱵᱚᱜ ᱠᱟᱱᱟ᱾ ᱠᱟᱴᱟ᱾ ᱟᱵᱮᱱᱟᱜ ᱞᱩᱛᱩᱨ ᱞᱤᱧ ᱥᱟᱵᱚᱜ ᱠᱟᱱᱟ᱾ ᱠᱟᱴᱟ ᱪᱟᱦᱮ ᱰᱟᱴᱟ ᱵᱮᱱ ᱥᱟᱵᱚᱜ, ᱢᱚᱴᱷᱮ ᱢᱚᱴᱷᱮ ᱵᱟᱝ ᱦᱩᱭᱩᱜᱼᱟ᱾ ᱮ ᱡᱟᱶᱟᱭ, ᱦᱳᱭ᱾ ᱡᱟᱶᱟᱭ, ᱢᱟ ᱤᱠᱟᱹ ᱠᱟᱹᱞᱤᱧ ᱵᱮᱱ ᱟᱹᱞᱤᱧ ᱫᱚ᱾ ᱦᱳᱭ, ᱤᱠᱟᱹ ᱠᱟᱵᱮᱱᱟᱞᱤᱧ᱾ ᱦᱮᱸ᱾ ᱦᱮᱸ, ᱢᱟ ᱤᱠᱟᱹ᱾ ᱦᱳᱭ᱾ ᱚᱠᱟ ᱞᱮᱠᱟᱱ ᱤᱠᱟᱹ ᱦᱩᱭᱮᱱ ᱛᱟᱵᱮᱱᱟ ᱱᱚᱣᱟ ᱫᱚ? ᱟᱫᱚ ᱤᱠᱟᱹ ᱵᱟᱝᱠᱷᱟᱱ ᱫᱚ ᱪᱮᱫ, ᱱᱚᱰᱮ ᱤᱴᱟᱹ ᱞᱤᱧ ᱜᱤᱰᱤ ᱟᱵᱮᱱᱟ, ᱦᱮᱸ? ᱚᱴᱟᱜ ᱥᱟᱯᱷᱟ ᱠᱟᱛᱮ᱾ ᱡᱟᱶᱟᱭ᱾ ᱦᱮᱸ᱾ ᱢᱚᱡᱽ ᱜᱮ, ᱟᱵᱮᱱ ᱫᱚ ᱢᱚᱡᱽ ᱜᱮᱵᱮᱱ ᱡᱩᱨᱤ ᱠᱟᱱᱟ, ᱢᱚᱡᱽ ᱜᱮᱵᱮᱱ ᱡᱩᱨᱤ ᱠᱟᱱᱟ᱾ ᱦᱤᱡᱩᱜ ᱵᱮᱱ, ᱦᱤᱡᱩᱜ ᱵᱮᱱ᱾ ᱚᱱᱠᱟ ᱫᱚ ᱡᱟᱶᱟᱭ ᱵᱟᱝ᱾ ᱥᱟᱵᱮ ᱢᱮ, ᱥᱟᱵᱮ ᱢᱮ᱾ ᱩᱱ ᱡᱚᱠᱷᱟᱡ ᱢᱟ ᱵᱟᱢ ᱥᱟᱵ ᱡᱩᱛ ᱵᱟᱲᱟ ᱫᱤᱧ ᱛᱟᱦᱮᱸᱫ, ᱪᱮᱴᱟ ᱦᱟᱲᱟᱢ ᱵᱤᱫᱷᱩᱣᱟᱹ ᱞᱟᱦᱟ ᱛᱮᱢᱟ᱾ ᱮᱠᱟᱞ ᱦᱟᱹᱠᱤᱭᱟᱹ ᱢᱮᱱᱟ, ᱢᱚᱴᱷᱮ ᱢᱚᱴᱷᱮ ᱵᱟᱝᱟ, ᱤᱧ ᱫᱚ ᱵᱟᱹᱧ ᱡᱟᱶᱟᱭ ᱠᱚᱲᱟ ᱢᱮᱭᱟ᱾ ᱚᱠᱟ ᱞᱮᱠᱟᱱᱟ, ᱪᱮᱫ ᱠᱚᱢ ᱡᱚᱴᱮᱫ ᱟᱠᱟᱫᱼᱟ, ᱥᱚ ᱠᱟᱱ ᱛᱟᱢᱟ ᱛᱤ ᱠᱚ, ᱦᱮᱸ? ᱡᱟᱶᱟᱭ, ᱡᱚᱢ᱾ ᱟᱪᱪᱷᱟ, ᱮᱱᱟ ᱥᱟᱹᱨᱤ ᱜᱮ ᱱᱤᱛᱚᱜ ᱵᱟᱢ ᱵᱟᱹᱜᱤᱧᱟ ᱥᱮ? ᱦᱳᱭ᱾ ᱵᱟᱝᱟ? ᱵᱟᱝᱟ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱢᱮᱱᱠᱷᱟᱱ ᱢᱤᱫᱴᱟᱝ ᱥᱚᱨᱛ ᱢᱮᱱᱟᱜᱼᱟ᱾ ᱪᱮᱫ ᱥᱚᱨᱛ? ᱥᱚᱨᱛ ᱢᱮᱱᱟᱜᱼᱟ᱾ ᱦᱮᱸ᱾ ᱡᱚᱠᱷᱚᱱ ᱟᱹᱞᱤᱧ ᱡᱟᱦᱟᱸ ᱞᱤᱧ ᱢᱮᱱᱟ, ᱦᱮᱸ᱾ ᱚᱱᱟ ᱡᱚᱠᱷᱚᱱ ᱵᱮᱱ ᱨᱮᱵᱮᱱᱟ, ᱮᱱᱠᱷᱟᱱ ᱟᱹᱞᱤᱧ ᱡᱟᱦᱟᱸ ᱞᱤᱧ ᱢᱮᱛᱟ ᱵᱮᱱᱟ, ᱚᱱᱟ ᱜᱮᱵᱮᱱ ᱨᱮᱵᱮᱱᱟ, ᱮᱱᱠᱷᱟᱱ ᱞᱤᱧ ᱫᱚᱦᱚᱭᱟ, ᱵᱟᱝᱠᱷᱟᱱ ᱢᱟ ᱥᱟᱯᱲᱟᱣ ᱵᱮᱱ ᱮᱸᱜᱟᱛᱮ ᱰᱷᱮᱨᱮ ᱰᱷᱮᱨᱮ᱾ ᱮ ᱡᱟᱶᱟᱭ, ᱡᱚᱠᱷᱚᱱ ᱱᱤᱛᱚᱜ ᱡᱟᱶᱟᱭ ᱠᱚᱲᱟ ᱠᱟᱱᱟ ᱵᱮᱱ, ᱡᱚᱠᱷᱚᱱ ᱟᱵᱮᱱ ᱡᱟᱦᱟᱱᱟᱜ ᱵᱮᱱ ᱢᱮᱱᱟ, ᱚᱱᱟ ᱜᱮᱞᱤᱧ ᱟᱸᱡᱚᱢᱟ᱾ ᱪᱟᱞᱟᱜ ᱮᱸᱜᱟᱛ ᱛᱮᱱᱟᱜ ᱜᱮ᱾ ᱱᱚᱜᱼᱚ ᱱᱚᱝᱠᱟᱱ ᱦᱚᱲ ᱜᱮ᱾ ᱟᱨ ᱱᱤᱛᱚᱜ ᱫᱚ ᱟᱡ ᱛᱮ ᱦᱮᱡ ᱟᱠᱟᱱᱟ, ᱢᱟ ᱡᱟᱶᱟᱭ, ᱢᱟ ᱡᱟᱶᱟᱭ᱾ ᱟᱨ ᱟᱭᱟᱜ ᱚᱲᱟᱜ ᱪᱟᱞᱟᱣ ᱞᱮᱱ ᱫᱚᱭ ᱢᱮᱛᱟᱹᱧ ᱠᱟᱱᱟ, ᱮᱸᱜᱟᱛ ᱛᱮᱱᱟᱜ ᱮᱸᱰ ᱞᱟᱣᱲᱟ ᱠᱟᱛᱮ ᱠᱩᱞ ᱠᱟᱹᱫᱤᱧᱟ᱾ ᱮ ᱡᱟᱶᱟᱭ, ᱚᱱᱠᱟ ᱫᱚ ᱵᱟᱹᱞᱤᱧ ᱢᱮᱱᱟ, ᱵᱟᱹᱞᱤᱧ ᱟᱫᱚ ᱢᱮᱱᱟ᱾ ᱵᱟᱝᱠᱷᱟᱱ ᱵᱟᱹᱧ ᱨᱟᱹᱜᱤᱜᱼᱟ᱾ ᱦᱮᱸ? ᱛᱤᱨᱮᱧ ᱢᱮᱱ ᱠᱟᱣᱟᱫ ᱢᱮᱭᱟ? ᱛᱤᱨᱮᱧ ᱢᱮᱱ ᱠᱟᱣᱫᱤᱧᱟ? ᱮᱸᱜᱟᱛ ᱛᱮᱱᱟᱜ᱾ ᱟᱹᱠᱤᱱ ᱫᱚ ᱢᱚᱡᱽ ᱜᱮ ᱞᱮᱸᱡᱮᱨ ᱞᱮᱸᱡᱮᱨ ᱠᱤᱱ ᱜᱚᱞᱯᱚᱜᱼᱟ, ᱢᱚᱡᱽ ᱜᱮ, ᱟᱨ ᱤᱧ ᱫᱚ ᱚᱱᱮ ᱮᱸᱰ ᱞᱟᱣᱲᱟ ᱠᱟᱛᱮ ᱠᱩᱞ ᱠᱟᱫᱤᱧᱟ᱾ ᱵᱟᱹᱧ ᱨᱟᱸᱜᱟᱣᱟ ᱤᱧ᱾ ᱦᱮᱸ, ᱢᱟ ᱟᱫᱚ ᱤᱱᱟᱹᱜ ᱜᱮ ᱨᱚᱲ ᱢᱮ᱾ ᱪᱟᱞᱟᱣ ᱮᱸᱜᱟᱛ ᱛᱮᱱᱟᱜ᱾ ᱟᱪᱪᱷᱟ, ᱴᱷᱤᱠ ᱜᱮᱭᱟ᱾ ᱟᱹᱞᱤᱧ ᱡᱟᱦᱟᱸ ᱞᱤᱧ ᱢᱮᱱᱟ ᱱᱤᱛᱚᱜ ᱚᱱᱟ ᱵᱮᱱ ᱨᱮᱵᱮᱱᱟ? ᱨᱮᱵᱮᱱᱟᱞᱤᱧ᱾ ᱟᱵᱮᱱ ᱪᱮᱫ ᱵᱮᱱ ᱢᱮᱱᱟ ᱚᱱᱟ ᱞᱤᱧ ᱨᱮᱵᱮᱱᱟ᱾ ᱚᱱᱟ ᱜᱮᱵᱮᱱ ᱨᱮᱵᱮᱱᱟ? ᱦᱮᱸ᱾ ᱥᱟᱹᱨᱤ ᱜᱮ? ᱦᱮᱸ᱾ ᱪᱮᱞᱮᱧᱡᱽ᱾ ᱪᱮᱞᱮᱧᱡᱽ ᱵᱮᱱ, ᱪᱮᱞᱮᱧᱡᱽ᱾ ᱛᱤᱱᱟᱹᱜ ᱵᱮᱱ ᱨᱮᱵᱮᱱᱟ? ᱨᱮᱵᱮᱱ, ᱟᱵᱮᱱ ᱪᱮᱫ ᱵᱮᱱ ᱢᱮᱱᱟ, ᱚᱱᱟ ᱞᱤᱧ ᱨᱮᱵᱮᱱᱟ᱾ ᱥᱟᱹᱨᱤ ᱜᱮ? ᱪᱮᱫᱟᱜ ᱵᱟᱢ ᱨᱮᱵᱮᱱᱟ? ᱢᱟ ᱛᱚᱵᱮ ᱮᱱᱠᱷᱟᱱ ᱟᱹᱞᱤᱧ ᱞᱤᱧ ᱢᱮᱱᱮᱜᱼᱟ, ᱦᱳᱭ᱾ ᱦᱮᱸ᱾ ᱢᱟ ᱦᱟᱹᱨᱭᱟᱹᱲ ᱜᱮ ᱤᱡ ᱵᱮᱱ ᱚᱱᱛᱮ ᱨᱮ᱾ ᱢᱟ, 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 ᱢᱟ᱾ ᱟᱫᱚ, ᱮ ᱡᱟᱶᱟᱭ, ᱟᱲᱟᱜ ᱩᱛᱩ ᱦᱚᱸ ᱵᱟᱹᱞᱤᱧ ᱟᱹᱞᱤᱧ ᱫᱚ᱾ ᱟᱵᱮᱱ ᱵᱮᱱ ᱢᱮᱱ ᱠᱮᱜᱼᱟ, ᱟᱵᱮᱱ ᱡᱟᱦᱟᱸ ᱵᱮᱱ ᱢᱮᱱᱟ ᱚᱱᱟ ᱞᱤᱧ ᱨᱮᱵᱮᱱᱟ᱾ ᱢᱟ ᱚᱱᱛᱮ ᱨᱮ ᱤᱡ ᱜᱚᱜ ᱠᱟᱜ ᱵᱮᱱ ᱦᱟᱹᱨᱭᱟᱹᱲ ᱜᱮ ᱚᱴᱟᱜ ᱥᱟᱯᱷᱟ ᱠᱟᱛᱮ᱾ ᱮ ᱡᱟᱶᱟᱭ, ᱟᱵᱮᱱ ᱢᱮᱱ ᱞᱮᱠᱟ ᱛᱮᱫᱚ ᱦᱩᱭᱩᱜᱼᱟ, ᱮᱸᱜᱟᱛᱮ ᱦᱟᱹᱨᱭᱟᱹᱲ ᱠᱚᱫᱚ ᱞᱤᱧ ᱤᱡ ᱫᱟᱲᱮᱭᱟᱜᱼᱟ ᱰᱷᱮᱲᱮ ᱰᱷᱮᱲᱮ᱾ ᱟᱪᱪᱷᱟ, ᱴᱷᱤᱠ ᱜᱮᱭᱟ᱾ ᱦᱮᱸ, ᱮᱱᱟ᱾ ᱴᱷᱤᱠ ᱜᱮᱭᱟ, ᱛᱤᱦᱤᱧ ᱠᱷᱚᱱ ᱟᱞᱟᱝ ᱵᱟᱞᱟᱝ ᱵᱟᱯᱟᱜᱚᱜᱼᱟ᱾ ᱦᱮᱸ᱾ ᱦᱳᱭ, ᱡᱚᱠᱷᱚᱱ ᱟᱞᱟᱝ ᱞᱟᱝ ᱵᱟᱯᱟᱜᱚᱜᱼᱟ, ᱤᱧ ᱚᱠᱟ ᱦᱤᱞᱳᱜ ᱞᱟᱝ ᱵᱟᱯᱟᱜᱚᱜ, ᱩᱱ ᱦᱤᱞᱳᱜ ᱱᱩᱭᱟᱜ ᱵᱚᱦᱚᱜ ᱤᱧ ᱨᱟᱯᱟᱜ ᱛᱟᱭᱟ᱾ ᱪᱮᱫ? ᱤᱧᱟᱹᱜ ᱵᱚᱦᱚᱜ ᱵᱮᱱ ᱨᱟᱯᱟᱜ ᱛᱤᱧᱟ? ᱟᱨ ᱵᱟᱝᱠᱷᱟᱱ ᱫᱚ ᱪᱮᱫ? ᱟᱪᱪᱷᱟ, ᱴᱷᱤᱠ ᱜᱮᱭᱟ, ᱮᱱᱟ᱾ ᱛᱤᱦᱤᱧ ᱫᱚ ᱠᱩᱥᱤ ᱨᱮᱭᱟᱜ ᱨᱟᱹᱥᱠᱟᱹ ᱨᱮᱭᱟᱜ ᱠᱟᱛᱷᱟ ᱠᱟᱱᱟ ᱥᱮ ᱵᱟᱝᱟ? ᱪᱚᱞᱚ, ᱛᱤᱦᱤᱧ ᱫᱚ ᱠᱩᱥᱤ ᱨᱟᱹᱥᱠᱟᱹ ᱛᱮ ᱡᱚᱢᱟᱵᱚᱱ, ᱧᱩᱭᱟᱵᱚᱱ, ᱟᱨ ᱵᱚᱱ ᱡᱚᱢ ᱧᱩ ᱵᱟᱹᱲᱛᱤ ᱞᱮᱠᱷᱟᱱ ᱫᱚ ᱜᱟᱰᱟ ᱟᱲᱮ᱾ ᱜᱟᱰᱟ ᱟᱲᱮ? ᱪᱮᱫ ᱞᱟᱹᱜᱤᱫ ᱡᱟᱶᱟᱭ? ᱟᱫᱚ ᱡᱚᱢ ᱵᱟᱹᱲᱛᱤ ᱞᱮᱠᱷᱟᱱ ᱫᱚ ᱮᱠᱟᱞᱛᱮ ᱞᱟᱡ ᱯᱷᱩᱞ ᱞᱮᱠᱷᱟᱱ ᱫᱚ ᱜᱟᱰᱟ ᱟᱲᱮ ᱵᱟᱝ ᱫᱟᱹᱲᱟ᱾ ᱛᱚᱲᱟ ᱦᱚᱸ ᱵᱟᱹᱞᱤᱧ ᱵᱩᱡᱷᱟᱹᱣ ᱞᱮᱫᱟ᱾ ᱢᱟᱱᱮ ᱫᱚ ᱦᱟᱜᱮ ᱯᱤᱪᱷᱮ᱾ ᱦᱳᱭ, ᱦᱳᱭ᱾ ᱟᱪᱪᱷᱟ, ᱢᱟ, ᱢᱟ᱾ ᱪᱚᱞᱚ, ᱛᱤᱦᱤᱧ ᱫᱚ ᱠᱩᱥᱤ ᱨᱟᱹᱥᱠᱟᱹ᱾ ᱡᱟᱶᱟᱭ, ᱦᱮᱸ᱾ ᱛᱤᱦᱤᱧ ᱫᱚ ᱟᱵᱮᱱ ᱡᱚᱠᱷᱚᱱ ᱵᱮᱱ ᱦᱮᱡ ᱠᱮᱫᱟ ᱵᱟᱝ, ᱦᱮᱸ᱾ ᱟᱹᱞᱤᱧᱟᱜ ᱡᱤᱣᱤ ᱫᱚ ᱵᱩᱨᱩ ᱞᱮᱠᱟ, ᱵᱩᱨᱩ ᱞᱮᱠᱟ ᱦᱟᱨᱟᱭᱮᱱ ᱛᱟᱹᱞᱤᱧᱟ᱾ ᱦᱮᱸ, ᱦᱮᱸ, ᱢᱟ, ᱵᱩᱨᱩ ᱞᱮᱠᱟ ᱦᱟᱨᱟᱭᱮᱱ ᱠᱷᱟᱱ ᱫᱚ ᱥᱟᱦᱟᱱ ᱢᱟᱜ ᱠᱚᱞᱤᱧ ᱪᱟᱞᱟᱣ ᱵᱟᱲᱟᱜᱼᱟ᱾ ᱪᱩᱯᱤ᱾ ᱦᱳᱭ, ᱜᱚᱲᱚᱢᱵᱟ᱾ ᱟᱢ ᱨᱟᱹᱥᱠᱟᱹᱢ ᱟᱹᱭᱠᱟᱹᱣ ᱫᱟ ᱥᱮ ᱵᱟᱝ? ᱨᱟᱹᱥᱠᱟᱹ ᱫᱚ ᱨᱟᱹᱥᱠᱟᱹᱧ ᱟᱹᱭᱠᱟᱹᱣ᱾ ᱟᱢ ᱫᱚ ᱨᱟᱹᱥᱠᱟᱹ ᱛᱮ ᱛᱤᱦᱤᱧ ᱫᱚ ᱡᱟᱦᱟᱸ ᱛᱤᱱᱟᱹᱜ ᱟᱢ ᱫᱚ ᱞᱟᱣᱟᱨ ᱜᱮ ᱫᱚᱱ ᱢᱮ᱾ ᱮ ᱡᱟᱶᱟᱭ, ᱛᱚᱵᱮ ᱪᱮᱫ ᱵᱚᱱ ᱪᱮᱠᱟᱭᱟ? ᱪᱮᱫ ᱵᱚᱱ ᱪᱮᱠᱟᱭᱟ? ᱥᱟᱹᱲᱤᱢ ᱵᱚᱱ ᱪᱟᱹᱴᱤᱡᱟ ᱟᱨ ᱵᱚᱱ ᱫᱟᱵᱟ᱾ ᱥᱟᱹᱲᱤᱢ ᱵᱚᱱ ᱪᱟᱹᱴᱤᱡᱟ ᱟᱨ ᱵᱚᱱ ᱫᱟᱵᱟ? ᱟᱫᱚ ᱵᱟᱝ ᱡᱟᱶᱟᱭ, ᱚᱱᱟ ᱫᱚ ᱵᱟᱝ᱾ ᱛᱚᱵᱮ? ᱛᱤᱦᱤᱧ ᱫᱚ ᱨᱟᱹᱥᱠᱟᱹ ᱛᱮ ᱟᱹᱞᱤᱧ ᱫᱚ ᱟᱹᱰᱤ ᱨᱟᱹᱥᱠᱟᱹ ᱞᱤᱧ ᱟᱹᱭᱠᱟᱹᱣ ᱫᱟ᱾ ᱦᱮᱸ᱾ ᱛᱤᱦᱤᱧ ᱜᱚᱲᱚᱢ ᱠᱩᱲᱤ ᱱᱟᱥᱮᱭᱟᱜ ᱰᱟᱸᱰᱟᱭ ᱴᱷᱚᱡ ᱦᱚᱪᱚ ᱛᱟᱹᱞᱤᱧ ᱠᱷᱟᱱ ᱟᱹᱰᱤ ᱵᱷᱟᱹᱜᱤ᱾ ᱟᱪᱪᱷᱟ, ᱟᱪᱪᱷᱟ, ᱢᱟ ᱱᱟ, ᱮᱱᱟ ᱢᱤᱫ ᱫᱚᱢ ᱥᱮᱨᱮᱧ ᱜᱚᱜ ᱢᱮ, ᱪᱮᱲᱜᱟ ᱦᱟᱲᱟᱢ ᱥᱮᱨᱮᱧ ᱜᱚᱜ ᱢᱮ, ᱜᱚᱲᱚᱢ ᱦᱟᱲᱟᱢ, ᱢᱟᱥᱮ, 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 ᱢᱟ, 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 ᱥᱮᱨᱮᱧ ᱜᱚᱜ ᱨᱟᱹᱥᱠᱟᱹ᱾ ᱦᱳᱭ, ᱢᱟ᱾ ᱚᱠᱟ ᱞᱮᱠᱟᱭ ᱥᱚᱜᱚᱭᱟ? ᱮᱱᱟ ᱢᱟ ᱥᱮᱨᱮᱧ ᱟᱭ ᱢᱮ, ᱢᱟᱥᱮ ᱚᱴᱟᱜ ᱥᱟᱯᱷᱟ ᱠᱟᱛᱮ ᱥᱮᱨᱮᱧ ᱟᱭ ᱢᱮ᱾